ᱚᱪᱚᱜ ᱠᱟᱱ ᱛᱟᱦᱮᱱ ᱵᱚᱱ, ᱥᱟᱱᱛᱷᱟᱣ ᱚᱪᱚᱜ ᱠᱟᱱ ᱛᱟᱦᱮᱱ ᱵᱚᱱ, ᱠᱚᱪᱞᱚᱱ ᱚᱪᱚᱜ ᱠᱟᱱ ᱛᱟᱦᱮᱱ ᱵᱚᱱ᱾ ᱟᱹᱰᱤ ᱞᱮᱠᱟᱱᱟᱜ ᱱᱟᱦᱟᱪᱟᱨ ᱠᱚᱪᱞᱚᱱ, ᱟᱵᱚᱣᱟᱜ ᱚᱛ ᱦᱟᱥᱟ ᱴᱟᱺᱰᱤᱭᱟᱜ ᱦᱚᱸ ᱵᱨᱤᱴᱤᱥ ᱠᱚ ᱟᱠᱚᱣᱟᱜ ᱢᱚᱱ ᱢᱚᱨᱡᱤ ᱠᱷᱟᱡᱽᱱᱟ ᱠᱚ ᱟᱹᱫᱟᱹᱭᱮᱫ ᱠᱟᱱ ᱛᱟᱦᱮᱱ᱾ ᱟᱨ ᱚᱱᱟ ᱠᱷᱟᱹᱛᱤᱨ ᱛᱮ 30 ᱡᱩᱱ ᱨᱮᱭᱟᱜ ᱫᱤᱱ ᱫᱚ ᱯᱩᱨᱟᱹ ᱡᱷᱟᱲᱠᱷᱚᱸᱰ ᱫᱤᱥᱚᱢ ᱨᱮᱱ ᱥᱟᱱᱛᱟᱞ ᱟᱹᱫᱤᱵᱟᱹᱥᱤ ᱠᱚᱠᱤᱱ ᱡᱟᱣᱨᱟ ᱞᱮᱫ ᱠᱚᱣᱟ᱾ ᱟᱨ ᱩᱱ ᱦᱤᱞᱳᱜ ᱚᱱᱟ ᱨᱚᱰᱚᱡ ᱠᱚᱪᱞᱚᱱ ᱥᱟᱱᱛᱷᱟᱣ ᱵᱤᱨᱳᱫᱷ ᱨᱮ ᱢᱤᱫ ᱢᱟᱨᱟᱝ ᱡᱩᱢᱤᱫᱚᱜ ᱨᱮᱭᱟᱜ ᱟᱠᱷᱲᱟ ᱠᱚ ᱵᱮᱱᱟᱣ ᱞᱮᱫᱼᱟ᱾ ᱟᱨ ᱚᱸᱰᱮ ᱜᱚᱴᱟ ᱠᱮᱴᱮᱡ ᱠᱟᱛᱮᱫ ᱜᱮ ᱡᱮ ᱡᱟᱦᱟᱸᱭ ᱵᱨᱤᱴᱤᱥ ᱠᱚ ᱵᱟᱨᱦᱮ ᱠᱷᱚᱱ ᱠᱚ ᱦᱮᱡ ᱟᱠᱟᱱᱟ, ᱩᱱᱠᱩ ᱱᱚᱣᱟ ᱵᱷᱟᱨᱚᱛ ᱫᱤᱥᱚᱢ ᱠᱷᱚᱱ ᱞᱟᱜᱟ ᱧᱤᱨ ᱠᱚ ᱨᱮᱭᱟᱜ ᱢᱤᱫ ᱢᱟᱨᱟᱝ ᱠᱤᱨᱭᱟᱹ ᱥᱚᱯᱚᱛ ᱠᱚ ᱡᱚᱢ ᱞᱮᱫᱼᱟ᱾ ᱟᱫᱚ ᱡᱟᱦᱟᱸ ᱦᱩᱞ ᱫᱚ ᱵᱷᱟᱨᱚᱛ ᱫᱤᱥᱚᱢ ᱯᱷᱩᱨᱜᱟᱹᱞ ᱟᱠᱟᱱ ᱦᱩᱞ, ᱚᱱᱟ ᱫᱚᱠᱚ ᱢᱮᱛᱟᱜᱼᱟ ᱢᱩᱜᱚᱞ ᱯᱟᱱᱰᱮᱭᱟᱜ ᱟᱹᱭᱩᱨ ᱛᱮ ᱡᱟᱦᱟᱸ ᱫᱚ ᱥᱤᱯᱟᱦᱤ ᱵᱤᱫᱽᱨᱳᱦ, ᱚᱱᱟᱜᱮ ᱥᱤᱠᱨᱤᱛᱤᱭ ᱧᱟᱢ ᱟᱠᱟᱫᱼᱟ᱾ ᱢᱮᱱᱠᱷᱟᱱ ᱚᱱᱟ ᱠᱷᱚᱱ 100 ᱵᱚᱪᱷᱚᱨ ᱢᱟᱲᱟᱝ ᱥᱤᱫᱚ ᱢᱩᱨᱢᱩ ᱛᱟᱹᱠᱤᱱᱟᱜ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱚᱱᱮ ᱚᱱᱟ ᱦᱩᱞ ᱜᱮ ᱵᱚᱞᱮ ᱵᱷᱟᱨᱚᱛ ᱨᱮᱭᱟᱜ ᱥᱚᱛᱚᱱᱛᱨᱚᱛᱟ ᱥᱮᱱᱟᱱᱤ ᱨᱮᱭᱟᱜ ᱡᱟᱦᱟᱸ ᱛᱤᱱᱟᱹᱜ ᱢᱟᱱᱮ ᱫᱟᱲᱮ, ᱟᱠᱚᱣᱟᱜ ᱢᱟᱭᱟᱢ ᱠᱚ ᱞᱤᱸᱜᱤ ᱞᱮᱜᱼᱟ, ᱥᱟᱦᱚᱥ ᱫᱟᱲᱮ ᱠᱚ ᱮᱢ ᱞᱮᱫᱟ, ᱚᱱᱟ ᱨᱮᱭᱟᱜ ᱢᱟᱹᱱ ᱢᱚᱦᱚᱛ ᱵᱟᱵᱚᱱ ᱵᱩᱡᱷᱟᱹᱣ ᱫᱟᱲᱮᱭᱟᱜ ᱠᱟᱱᱟ, ᱚᱱᱠᱟ ᱟᱴᱠᱟᱨᱚᱜ ᱠᱟᱱᱟ᱾ ᱪᱮᱫᱟᱜ ᱮᱱᱛᱮ ᱥᱤᱫᱚ ᱢᱩᱨᱢᱩ ᱠᱷᱚᱱ ᱟᱹᱰᱤ ᱛᱟᱭᱚᱢ ᱵᱤᱨᱥᱟ ᱢᱩᱱᱰᱟᱣᱟᱜ ᱟᱹᱭᱩᱨ ᱛᱮ ᱵᱨᱤᱴᱤᱥ ᱵᱤᱨᱳᱫᱷ ᱨᱮ ᱦᱩᱞ ᱫᱚ ᱦᱩᱭ ᱞᱮᱱᱟ᱾ ᱢᱮᱱᱠᱷᱟᱱ ᱩᱱᱤ ᱵᱤᱨᱥᱟ ᱢᱩᱱᱰᱟ ᱫᱚ ᱱᱤᱛ ᱵᱷᱟᱨᱚᱛ ᱫᱤᱥᱚᱢ ᱨᱮ ᱡᱚᱛᱚ ᱠᱷᱚᱡ ᱟᱥᱚᱞᱤᱡ ᱠᱚ ᱥᱟᱢᱟᱝ ᱠᱮᱫᱮᱭᱟ᱾ ᱢᱟᱱᱮ 15 ᱱᱚᱵᱷᱮᱢᱵᱚᱨ ᱡᱟᱦᱟᱸᱭ ᱥᱤᱫᱚ ᱢᱩᱨᱢᱩᱣᱟᱜ ᱟᱹᱭᱩᱨ ᱛᱮ ᱩᱱᱤ ᱨᱮᱱ ᱟᱨ ᱢᱚᱬᱮ ᱜᱚᱴᱮᱡ ᱵᱚᱭᱦᱟ ᱠᱚ ᱢᱟᱭᱟᱝ ᱠᱚ ᱞᱤᱸᱜᱤ ᱞᱮᱫ, ᱩᱱᱠᱩ ᱫᱚ ᱱᱤᱛ ᱫᱷᱟᱹᱵᱤᱡ ᱢᱟᱱ ᱥᱚᱱᱢᱟᱱ ᱵᱟᱠᱚ ᱧᱟᱢ ᱟᱠᱟᱫᱟ᱾ ᱢᱟᱱᱮ ᱟᱵᱚ ᱦᱚᱸ ᱢᱟᱱ ᱥᱚᱱᱢᱟᱱ ᱵᱟᱵᱚᱱ ᱧᱟᱢ ᱟᱠᱟᱫᱟ᱾ ᱦᱩᱭ ᱫᱟᱲᱮᱭᱟᱜᱼᱟ ᱵᱷᱟᱨᱚᱛ ᱫᱤᱥᱚᱢ ᱨᱮ ᱡᱚᱛᱚ ᱠᱷᱚᱡ ᱩᱪᱪᱚ ᱯᱚᱫ, ᱡᱟᱦᱟᱸ ᱫᱚ ᱞᱟᱹᱴᱩ ᱯᱚᱫ ᱠᱚ ᱢᱮᱛᱟᱜᱼᱟ, ᱥᱚᱝᱵᱤᱫᱷᱟᱱ ᱨᱮᱭᱟᱜ ᱯᱨᱚᱛᱷᱚᱢ ᱯᱚᱫ, ᱵᱚᱞᱮ ᱵᱷᱟᱨᱚᱛ ᱫᱤᱥᱚᱢ ᱨᱮ ᱡᱚᱱᱚᱜᱚᱱᱚᱱᱟ ᱠᱚ ᱞᱮᱠᱷᱟᱜ ᱠᱷᱟᱡ ᱯᱨᱚᱛᱷᱚᱢ ᱱᱟᱜᱚᱨᱤᱠ ᱫᱚ ᱨᱟᱥᱴᱨᱚᱯᱚᱛᱤ ᱠᱟᱱᱟ᱾ ᱚᱱᱟ ᱨᱟᱥᱴᱨᱚᱯᱚᱛᱤ ᱯᱚᱫ ᱨᱮ ᱫᱨᱚᱯᱚᱫᱤ ᱢᱩᱨᱢᱩ ᱫᱚᱠᱚ ᱥᱟᱢᱟᱝ ᱠᱟᱛᱮ ᱥᱤᱫᱚ ᱢᱩᱨᱢᱩ ᱛᱟᱹᱠᱤᱱᱟᱜ ᱦᱩᱞ ᱫᱤᱥᱟᱹ ᱩᱭᱦᱟᱹᱨ ᱫᱚᱦᱚᱭ ᱛᱩᱞᱩᱡ ᱱᱟᱦᱟᱜ ᱡᱩᱜᱽ ᱨᱮ, ᱚᱞᱚᱜ ᱟᱹᱠᱤᱞᱟᱱ ᱡᱩᱜᱽ ᱨᱮ ᱪᱮᱫ ᱞᱮᱠᱟ ᱩᱱ ᱨᱮᱭᱟᱜ ᱞᱟᱹᱲᱦᱟᱹᱭ ᱫᱚ ᱟᱜ ᱠᱟᱹᱯᱤ ᱛᱟᱨᱣᱟᱲᱤ ᱛᱮ ᱛᱟᱦᱮᱸ ᱠᱟᱱᱟ᱾ ᱠᱟᱨᱚᱱ ᱵᱷᱟᱨᱚᱛ ᱫᱤᱥᱚᱢ ᱨᱮ ᱵᱨᱤᱴᱤᱥ ᱠᱚᱣᱟᱜ ᱱᱮᱭᱟᱭ ᱵᱮᱵᱚᱥᱛᱷᱟ ᱛᱟᱦᱮᱸ ᱠᱟᱱᱟ ᱟᱨ ᱚᱱᱟ ᱨᱮᱫᱚ ᱟᱜ ᱠᱟᱹᱯᱤ ᱛᱟᱨᱣᱟᱲᱤ ᱜᱮ ᱥᱚᱨᱮᱥ ᱛᱟᱦᱮᱸ ᱠᱟᱱᱟ᱾ ᱠᱟᱨᱚᱱ ᱩᱱ ᱡᱚᱠᱷᱟᱡ ᱫᱚ ᱠᱟᱹᱱᱩᱱ ᱢᱮᱱ ᱞᱮᱠᱷᱟᱱ ᱟᱵᱚ ᱥᱟᱹᱨᱤᱜᱮ ᱫᱤᱥᱟᱹᱭ ᱫᱚ ᱟᱹᱰᱤ ᱡᱟᱹᱨᱩᱲ ᱜᱮᱭᱟ᱾ ᱪᱮᱫᱟᱜ ᱮᱱᱛᱮᱫ ᱱᱤᱛᱟᱜ ᱚᱠᱛᱮ ᱨᱮᱦᱚᱸ ᱡᱩᱫᱤ ᱵᱚᱱ ᱧᱮᱞᱟ, ᱵᱚᱞᱮ ᱥᱚᱢᱟᱡᱽ ᱨᱮᱫᱚ ᱢᱤᱫᱴᱮᱱ ᱱᱚᱝᱠᱟᱱᱟᱜ ᱪᱚᱨᱪᱟ ᱡᱟᱱᱟᱢ ᱟᱠᱟᱱᱟ, ᱡᱟᱦᱟᱸ ᱪᱚᱨᱪᱟ ᱛᱮᱫᱚ ᱥᱚᱢᱟᱡᱽ ᱨᱮ ᱠᱟᱹᱢᱤ ᱞᱟᱹᱜᱤᱫ ᱢᱤᱢᱤᱫ ᱦᱚᱲ ᱵᱟᱠᱚ ᱩᱰᱩᱠ ᱦᱤᱡᱩᱜᱼᱟ᱾ ᱠᱟᱨᱚᱱ ᱦᱚᱸ ᱵᱟᱭ ᱦᱩᱭᱩᱜᱼᱟ᱾ ᱚᱱᱟ ᱫᱤᱥᱟᱹᱭ ᱛᱩᱞᱩᱡ ᱱᱤᱛᱟᱜ ᱫᱤᱱ ᱨᱮ ᱟᱵᱚᱣᱟᱜ ᱟᱹᱭᱫᱟᱹᱨ ᱠᱚ ᱪᱮᱫ ᱞᱮᱠᱟ ᱵᱚᱱ ᱦᱟᱢᱮᱴᱟ, ᱚᱱᱟ ᱞᱟᱹᱜᱤᱫ ᱛᱮ ᱟᱵᱚ ᱢᱤᱫ ᱡᱩᱢᱤᱫᱚᱜ ᱟᱹᱰᱤ ᱢᱟᱨᱟᱝ ᱡᱟᱹᱨᱩᱲ ᱢᱮᱱᱟᱜᱼᱟ᱾ ᱟᱨ ᱡᱩᱢᱤᱫᱚᱜ ᱪᱮᱫ ᱞᱟᱹᱜᱤᱫ, ᱚᱱᱟ ᱩᱱ ᱦᱤᱞᱳᱜ ᱯᱩᱥᱴᱟᱹᱣ ᱛᱮᱵᱚᱱ ᱵᱟᱰᱟᱭᱟ᱾ ᱟᱨ ᱚᱱᱠᱟᱛᱮ ᱥᱟᱨᱮᱡ ᱟᱠᱟᱱ ᱫᱤᱱ ᱨᱮ ᱪᱮᱫ ᱞᱮᱠᱟ ᱵᱚ ᱛᱟᱲᱟᱢ ᱞᱮᱠᱷᱟᱱ ᱟᱵᱚᱣᱟᱜ ᱟᱹᱭᱫᱟᱹᱨ ᱠᱚᱵᱚᱱ ᱦᱟᱢᱮᱴ ᱫᱟᱲᱮᱭᱟᱜᱼᱟ, ᱚᱱᱟ ᱪᱮᱛᱟᱱ ᱨᱤᱥᱮᱯᱥᱚᱱ ᱠᱚᱢᱤᱴᱤ ᱥᱮᱫ ᱞᱮᱠᱟᱛᱮ ᱟᱵᱚ ᱵᱚᱱ ᱫᱩᱲᱩᱵ ᱡᱟᱣᱨᱟ ᱫᱟᱲᱮᱭᱟᱫᱟ᱾ ᱟᱨ ᱱᱚᱣᱟ ᱨᱮ ᱵᱷᱤᱛᱟᱹᱨ ᱵᱟᱦᱮᱨ ᱦᱚᱸᱵᱚᱱ ᱠᱷᱚᱸᱫᱽᱨᱚᱝ ᱠᱮᱫᱟ ᱡᱮ ᱪᱮᱫ ᱞᱮᱠᱟᱛᱮ ᱱᱚᱣᱟ ᱯᱨᱳᱜᱨᱟᱢ ᱥᱟᱹᱨᱤᱜᱮ ᱟᱵᱚ ᱫᱚᱵᱚᱱ ᱯᱟᱨᱚᱢᱟ᱾ ᱢᱤᱢᱤᱫ ᱫᱚ ᱦᱟᱸᱜ ᱵᱚᱱ ᱧᱮᱞ ᱠᱚᱣᱟ ᱟᱵᱚᱨᱮᱱ ᱜᱮ ᱯᱨᱳᱜᱨᱟᱢ ᱫᱚᱠᱚ ᱦᱩᱭ ᱜᱮᱭᱟ, ᱚᱠᱟ ᱠᱚᱨᱮ ᱟᱨᱦᱚᱸ ᱪᱚᱝ ᱱᱟᱦᱟᱜ ᱦᱩᱭᱩᱜ ᱜᱮᱭᱟ, ᱢᱮᱱᱠᱷᱟᱱ ᱚᱱᱟ ᱨᱮᱭᱟᱜ ᱢᱟᱱᱮ ᱡᱟᱦᱟᱸ ᱩᱫᱽᱫᱮᱥᱥᱚ ᱛᱟᱦᱮᱸ ᱠᱟᱱᱟ 1855 ᱨᱮ ᱥᱤᱫᱚ ᱢᱩᱨᱢᱩ ᱛᱟᱹᱠᱤᱱᱟᱜ, ᱚᱱᱟ ᱩᱫᱽᱫᱮᱥᱥᱚ ᱠᱷᱚᱡ ᱫᱚ ᱵᱷᱮᱜᱟᱨ ᱟᱠᱟᱱᱟ᱾ ᱱᱚᱣᱟ ᱫᱚ ᱟᱵᱚ ᱥᱚᱢᱟᱡᱽ ᱞᱟᱹᱜᱤᱫ ᱦᱚᱸ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱪᱮᱫᱟᱜ ᱮᱱᱛᱮᱫ ᱮᱢᱮᱞᱮ ᱮᱢᱯᱤ ᱠᱚ ᱦᱤᱡᱩᱜ ᱵᱟᱹᱲᱤᱡ ᱵᱷᱟᱥᱟ, ᱡᱟᱹᱛᱤ, ᱫᱷᱚᱨᱚᱢ, ᱥᱟᱨᱮᱡ ᱚᱞ ᱯᱟᱲᱦᱟᱣ ᱨᱮᱭᱟᱜ ᱟᱹᱭᱫᱟᱹᱨ ᱛᱟᱵᱚᱱ ᱢᱮᱱᱟᱜ, ᱱᱚᱠᱨᱤ ᱪᱟᱹᱠᱨᱤ ᱨᱮᱭᱟᱜ ᱟᱹᱭᱫᱟᱹᱨ ᱛᱟᱵᱚᱱ ᱢᱮᱱᱟᱜ, ᱱᱚᱣᱟ ᱠᱚ ᱪᱮᱫ ᱞᱮᱠᱟ ᱛᱮᱵᱚᱱ ᱧᱟᱢᱟ, ᱚᱱᱟ ᱩᱱ ᱦᱤᱞᱳᱜ ᱟᱵᱚ ᱯᱩᱥᱴᱟᱹᱣ ᱥᱟᱺᱦᱤᱡ ᱵᱚ ᱜᱟᱞᱢᱟᱨᱟᱜᱼᱟ᱾ ᱟᱫᱚ ᱛᱤᱦᱤᱧ ᱚᱱᱟ ᱠᱚ ᱯᱩᱨᱟᱹᱣ ᱞᱟᱹᱜᱤᱫ ᱛᱮ ᱡᱟᱦᱟᱸ ᱵᱚᱱ ᱴᱷᱟᱹᱣᱠᱟᱹ ᱜᱚᱴᱟ ᱠᱮᱫᱟ, ᱠᱮᱴᱮᱡ ᱠᱮᱫᱟ ᱵᱚ, ᱱᱚᱜᱼᱚ ᱱᱚᱣᱟ ᱠᱮᱴᱮᱡ ᱡᱟᱛᱮ ᱡᱟᱦᱟᱸ ᱞᱮᱠᱟ ᱱᱤᱛ ᱵᱚᱱ ᱜᱟᱞᱢᱟᱨᱟᱣ ᱠᱮᱜᱼᱟ, ᱱᱚᱜᱼᱚᱭ ᱠᱟᱞᱮᱠᱥᱚᱱ ᱠᱚ ᱮᱢᱟᱱ ᱠᱚ, ᱱᱚᱣᱟ ᱯᱩᱨᱟᱹᱣ ᱞᱟᱹᱜᱤᱫ ᱠᱷᱟᱱ ᱟᱢ ᱟᱨ ᱤᱧ ᱦᱚᱸ ᱥᱤᱫᱚ ᱢᱩᱨᱢᱩ ᱨᱮᱱ ᱵᱚᱝᱥᱚᱫᱷᱚᱨ ᱠᱟᱱ ᱜᱮᱭᱟᱞᱟᱝ, ᱩᱱᱤᱭᱟᱜ ᱢᱟᱭᱟᱢ ᱦᱟᱹᱴᱤᱧ ᱵᱚᱭᱦᱟ ᱠᱟᱱ ᱜᱮᱭᱟᱞᱟᱝ᱾ ᱛᱚᱵᱮ ᱢᱤᱫ ᱫᱤᱱ ᱡᱩᱫᱤ ᱩᱱᱤ ᱞᱟᱹᱜᱤᱫ, ᱩᱱᱤᱭᱟᱜ ᱫᱤᱱ ᱫᱤᱥᱟᱹᱭ ᱞᱟᱹᱜᱤᱫ ᱥᱚᱢᱚᱭ ᱵᱟᱞᱟᱝ ᱮᱢ ᱫᱟᱲᱮᱭᱟᱜ ᱠᱷᱟᱡ, ᱛᱚ ᱢᱟᱱᱣᱟ ᱞᱮᱠᱟ ᱦᱩᱭ ᱠᱟᱛᱮᱫ ᱫᱚ ᱡᱟᱦᱟᱱᱟᱜ ᱞᱟᱵᱷ ᱫᱚ ᱪᱮᱫ ᱢᱮᱱᱟᱜᱼᱟ? ᱟᱫᱚ ᱚᱱᱟᱛᱮ ᱤᱧᱟᱹᱜ ᱯᱟᱹᱛᱭᱟᱹᱣ ᱢᱮᱱᱟᱜᱼᱟ ᱟᱯᱮ ᱥᱟᱱᱟᱢ ᱠᱚ ᱪᱮᱛᱟᱱ ᱨᱮ, ᱟᱨ ᱟᱞᱮᱭᱟᱜ ᱦᱚᱸ ᱯᱩᱨᱟᱹ ᱠᱩᱨᱩᱢᱩᱴᱩ ᱢᱮᱱᱟᱜᱼᱟ ᱚᱱᱟ ᱥᱮᱫ ᱛᱮ ᱱᱚᱣᱟ ᱱᱟᱭ ᱟᱨ ᱱᱟᱯᱟᱭ ᱛᱮᱵᱚᱱ ᱯᱟᱨᱚᱢ ᱫᱟᱲᱮᱭᱟᱜᱼᱟ᱾ ᱚᱱᱟ ᱡᱤᱱᱤᱥ ᱟᱯᱮ ᱢᱟᱱᱮ ᱱᱤᱛ ᱠᱷᱚᱡ ᱜᱮ ᱨᱚᱲ ᱟᱠᱟᱨ ᱛᱮ ᱯᱨᱚᱪᱟᱨ ᱫᱚ ᱮᱦᱚᱵ ᱛᱮᱜᱮ ᱦᱩᱭᱩᱜᱼᱟ᱾ ᱠᱟᱨᱚᱱ ᱟᱵᱚᱨᱮᱱ ᱦᱚᱲ ᱫᱚ ᱱᱚᱣᱟ ᱫᱤᱱ ᱵᱟᱹᱭ ᱵᱟᱹᱭ ᱛᱮᱠᱚ ᱫᱤᱥᱟᱹ ᱦᱤᱲᱤᱧᱮᱜᱼᱟ ᱥᱟᱹᱨᱤᱜᱮ᱾ ᱟᱨ ᱫᱤᱥᱟᱹ ᱦᱤᱲᱤᱧᱚᱜ ᱠᱟᱱ ᱥᱮᱫ ᱛᱮ